ᱭᱟ, ᱱᱩᱭ ᱥᱤᱢᱟ ᱫᱚ ᱦᱤᱡᱩᱜᱼᱟ ᱥᱮ ᱵᱟᱝᱟ? ᱭᱟ, ᱩᱱᱤ ᱢᱟᱭ ᱞᱟᱹᱭ ᱞᱮᱜᱼᱟ, ᱢᱟᱱᱮ, ᱨᱳᱡᱽ ᱰᱮ ᱨᱮ ᱱᱤᱦᱟᱹᱛᱤ ᱦᱤᱡᱩᱜᱼᱟᱭ, ᱟᱨ ᱱᱤᱛ ᱦᱟᱹᱵᱤᱡ ᱦᱚᱸ ᱵᱟᱭ ᱦᱤᱡᱩᱜ ᱠᱟᱱ ᱫᱚ᱾ ᱮ ᱨᱩᱵᱤ, ᱪᱮᱫ ᱮᱢ ᱦᱚᱦᱚ ᱠᱟᱣᱫᱤᱧ ᱫᱚ? ᱢᱟ ᱞᱟᱹᱭ ᱢᱮ᱾ ᱮ ᱥᱤᱢᱟ, ᱤᱧ ᱱᱚᱝᱠᱟᱱ ᱠᱟᱛᱷᱟᱧ ᱞᱟᱹᱭᱟᱢ ᱞᱟᱹᱜᱤᱫ, ᱚᱠᱟᱨᱤᱧ ᱮᱛᱚᱦᱚᱵᱟ, ᱚᱠᱟᱨᱤᱧ ᱢᱩᱪᱟᱹᱫᱟ, ᱯᱷᱮᱰᱟᱛ ᱜᱮ ᱵᱟᱹᱧ ᱧᱟᱢᱮᱜᱼᱟ᱾ ᱮ ᱨᱩᱵᱤ, ᱪᱮᱫ ᱠᱟᱛᱷᱟ ᱚᱱᱠᱟᱢ ᱞᱟᱹᱭ ᱞᱟᱹᱜᱤᱫ ᱡᱮ ᱯᱷᱮᱰᱟᱛ ᱜᱮ ᱵᱟᱢ ᱧᱟᱢᱮᱜᱼᱟ? ᱮ ᱥᱤᱢᱟ, ᱡᱟᱦᱟᱸ ᱨᱚᱯᱚᱲ ᱨᱮᱱᱟᱜ ᱢᱮᱱᱟᱜᱼᱟ, ᱢᱟ ᱛᱮᱦᱮᱧ ᱜᱮ ᱨᱚᱯᱚᱲ ᱜᱚᱫᱚᱜ ᱢᱮ᱾ ᱛᱮᱦᱮᱧ ᱜᱮ ᱨᱚᱯᱚᱲ ᱜᱚᱫᱚᱜᱼᱟ? ᱦᱳᱭ ᱥᱤᱢᱟ, ᱪᱮᱫᱟᱜ ᱥᱮ ᱱᱚᱣᱟ ᱜᱮ ᱛᱟᱞᱟᱝ ᱟᱞᱟᱝᱟᱜ ᱢᱩᱪᱟᱹᱫ ᱧᱮᱯᱮᱞ᱾ ᱢᱩᱪᱟᱹᱫ ᱧᱮᱯᱮᱞ? ᱛᱟᱨ ᱢᱟᱱᱮ ᱟᱢ ᱫᱚᱠᱚ ᱵᱟᱯᱞᱟ ᱢᱮ ᱞᱟᱹᱜᱤᱫ ᱥᱮ? ᱮᱭᱟ, ᱱᱚᱜᱼᱚᱭ ᱜᱟᱯᱟ ᱢᱮᱭᱟᱝ ᱠᱷᱟᱱ ᱜᱮ ᱱᱟᱜ ᱵᱷᱟᱞᱮᱱᱴᱟᱭᱤᱱ ᱰᱮ ᱥᱮᱴᱮᱨᱚᱜ ᱠᱟᱱᱟ᱾ ᱟᱨ ᱫᱩᱞᱟᱹᱲᱤᱭᱟᱹ ᱛᱤᱧ ᱱᱟᱜ ᱪᱚᱠᱞᱮᱴ ᱮ ᱠᱚᱭᱤᱧᱟ, ᱵᱟᱦᱟᱭ ᱠᱚᱭᱤᱧᱟ, ᱵᱟᱱᱟᱭ ᱠᱚᱭᱤᱧᱟ᱾ ᱩᱱᱟᱹᱜ ᱡᱤᱱᱤᱥ ᱠᱤᱨᱤᱧ ᱞᱟᱹᱜᱤᱫ ᱢᱟ ᱤᱧ ᱴᱷᱮᱱ ᱢᱟ ᱯᱩᱭᱥᱟᱹ ᱜᱮ ᱵᱟᱹᱱᱩᱜ ᱟᱱᱟ᱾ ᱢᱤᱫᱴᱟᱝ ᱤᱧ ᱠᱟᱹᱢᱤᱭᱟ, ᱱᱤᱭᱟᱹ ᱫᱷᱟᱣ ᱦᱚᱦᱚ ᱨᱮᱜᱮ ᱤᱧᱤᱡ ᱫᱩᱞᱟᱹᱲᱤᱭᱟᱹ ᱥᱟᱞᱟᱜ ᱫᱚᱧ ᱵᱮᱨᱠᱚᱯᱟ᱾ ᱤᱱᱟᱹ ᱠᱷᱟᱱ ᱱᱚᱣᱟ ᱠᱚ ᱠᱷᱚᱨᱪᱚ ᱠᱷᱚᱱᱤᱧ ᱵᱟᱧᱪᱟᱣᱜᱼᱟ᱾ ᱮ ᱨᱩᱵᱤ, ᱪᱮᱫ ᱮᱢ ᱦᱚᱦᱚ ᱠᱟᱣᱫᱤᱧ ᱫᱚ? ᱢᱟ ᱞᱟᱹᱭ ᱢᱮ᱾ ᱮ ᱥᱤᱢᱟ, ᱤᱧ ᱱᱚᱝᱠᱟᱱ ᱠᱟᱛᱷᱟᱧ ᱞᱟᱹᱭᱟᱢ ᱞᱟᱹᱜᱤᱫ, ᱚᱠᱟᱨᱤᱧ ᱮᱛᱚᱦᱚᱵᱟ, ᱚᱠᱟᱨᱤᱧ ᱢᱩᱪᱟᱹᱫᱟ, ᱯᱷᱮᱰᱟᱛ ᱜᱮ ᱵᱟᱹᱧ ᱧᱟᱢᱮᱜᱼᱟ᱾ ᱮ ᱨᱩᱵᱤ, ᱪᱮᱫ ᱠᱟᱛᱷᱟ ᱚᱱᱠᱟᱢ ᱞᱟᱹᱭ ᱞᱟᱹᱜᱤᱫ ᱡᱮ ᱯᱷᱮᱰᱟᱛ ᱜᱮ ᱵᱟᱢ ᱧᱟᱢᱮᱜᱼᱟ? ᱮ ᱥᱤᱢᱟ, ᱡᱟᱦᱟᱸ ᱨᱚᱯᱚᱲ ᱨᱮᱱᱟᱜ ᱢᱮᱱᱟᱜᱼᱟ, ᱢᱟ ᱛᱮᱦᱮᱧ ᱜᱮ ᱨᱚᱯᱚᱲ ᱜᱚᱫᱚᱜ ᱢᱮ᱾ ᱛᱮᱦᱮᱧ ᱜᱮ ᱨᱚᱯᱚᱲ ᱜᱚᱫᱚᱜᱼᱟ? ᱦᱳᱭ ᱥᱤᱢᱟ, ᱪᱮᱫᱟᱜ ᱥᱮ ᱱᱚᱣᱟ ᱜᱮ ᱛᱟᱞᱟᱝ ᱟᱞᱟᱝᱟᱜ ᱢᱩᱪᱟᱹᱫ ᱧᱮᱯᱮᱞ᱾ ᱢᱩᱪᱟᱹᱫ ᱧᱮᱯᱮᱞ? ᱛᱟᱨ ᱢᱟᱱᱮ ᱟᱢ ᱫᱚᱠᱚ ᱵᱟᱯᱞᱟ ᱢᱮ ᱞᱟᱹᱜᱤᱫ ᱥᱮ? ᱵᱟᱝᱟ, ᱵᱟᱠᱚ ᱵᱟᱯᱞᱟ ᱢᱮ ᱞᱟᱹᱜᱤᱫ, ᱛᱟ ᱢᱟᱱᱮ ᱫᱚ ᱟᱨ ᱢᱤᱫᱴᱤᱡ ᱠᱩᱲᱤ ᱵᱮᱥᱮᱢ ᱧᱟᱢ ᱟᱠᱟᱫᱮᱭᱟ? ᱵᱟᱝᱟ᱾ ᱪᱮᱫᱟᱜ ᱨᱩᱵᱤ? ᱪᱮᱫ ᱠᱷᱟᱹᱛᱤᱨ? ᱪᱮᱫ ᱤᱧᱟᱹᱜ ᱫᱩᱞᱟᱹᱲ ᱨᱮ ᱪᱮᱫ ᱟᱢᱤᱧ ᱚᱵᱷᱟᱵ ᱟᱠᱟᱫ ᱢᱮᱭᱟ? ᱮᱭ ᱥᱤᱢᱟ, ᱚᱱᱟ ᱠᱚᱫᱚ ᱵᱟᱝᱟ᱾ ᱚ, ᱵᱟᱰᱟᱭ ᱠᱤᱧ, ᱜᱟᱯᱟ ᱢᱮᱭᱟᱝ ᱵᱷᱮᱞᱮᱱᱴᱟᱭᱤᱱ ᱰᱮ ᱥᱮᱴᱮᱨᱚᱜ ᱠᱟᱱ ᱫᱚ, ᱚᱱᱟ ᱠᱷᱟᱹᱛᱤᱨ ᱜᱮ ᱵᱨᱮᱠᱚᱯ ᱥᱟᱱᱟᱭᱮᱫ ᱢᱮᱭᱟ ᱥᱮ? ᱵᱟᱥᱮ ᱨᱩᱵᱤ, ᱢᱤᱫᱴᱟᱝ ᱨᱳᱡᱽ ᱵᱟᱢ ᱮᱢ ᱫᱟᱲᱮᱭᱟᱹᱧᱟ, ᱢᱤᱫᱴᱟᱝ ᱴᱮᱰᱤ ᱵᱟᱢ ᱮᱢ ᱫᱟᱲᱮᱭᱟᱹᱧᱟ, ᱢᱤᱫᱴᱟᱝ ᱪᱚᱠᱞᱮᱴ ᱵᱟᱢ ᱮᱢ ᱫᱟᱲᱮᱭᱟᱹᱧᱟ, ᱩᱱᱟᱹᱜ ᱡᱩᱫᱤ ᱚᱠᱟᱛ ᱵᱟᱹᱱᱩᱜ ᱛᱟᱢ ᱠᱷᱟᱱ ᱫᱩᱞᱟᱹᱲ ᱠᱟᱛᱷᱟᱢ ᱪᱮᱫ ᱠᱷᱟᱹᱛᱤᱨ? ᱤᱱᱠᱟᱹ ᱱᱤᱝᱠᱟᱹ ᱛᱮᱫᱚ ᱵᱟᱹᱧ ᱟᱲᱟᱜ ᱢᱟ, ᱵᱩᱡᱷᱟᱹᱣ ᱠᱮᱜᱼᱟᱢ? ᱤᱱᱠᱟᱹ ᱱᱤᱝᱠᱟᱹ ᱠᱚᱛᱮ ᱫᱚ ᱵᱟᱹᱧ ᱟᱲᱟᱜ ᱢᱟ, ᱡᱮᱛᱮ ᱡᱟᱦᱟᱸ ᱛᱤᱱᱟᱹᱜ ᱨᱮ ᱩᱱᱟᱹᱜ ᱛᱤᱧ ᱥᱟᱴᱟ ᱠᱮᱫ ᱢᱮᱭᱟ, ᱱᱤᱛᱚᱜ ᱫᱚᱢ ᱞᱟᱹᱭᱟ ᱵᱨᱮᱠᱚᱯ᱾ ᱤᱭᱟ, ᱱᱩᱠᱤᱱ ᱫᱚᱠᱤᱱ ᱵᱨᱮᱠᱚᱯ ᱞᱟᱹᱜᱤᱫ᱾ ᱤᱭᱟ, ᱜᱟᱯᱟ ᱢᱮᱭᱟᱝ ᱠᱷᱟᱱ ᱜᱮ ᱵᱷᱮᱞᱮᱱᱴᱟᱭᱤᱱ ᱰᱮ ᱥᱮᱴᱮᱨᱚᱜ ᱠᱟᱱᱟ ᱟᱨ ᱱᱚᱝᱠᱟ ᱨᱮ ᱱᱩᱠᱤᱱ ᱠᱤᱱ ᱵᱨᱮᱠᱚᱯ ᱮᱜᱼᱟ᱾ ᱱᱚᱜᱼᱚ ᱱᱚᱣᱟ ᱜᱮ ᱢᱤᱫᱴᱟᱝ ᱢᱚᱣᱠᱟ ᱠᱟᱱᱟ, ᱱᱩᱠᱤᱱ ᱠᱤᱱ ᱵᱨᱮᱠᱚᱯᱟ ᱢᱟᱱᱮ ᱚᱸᱰᱮ ᱤᱧᱤᱧ ᱮᱱᱴᱨᱤᱭᱟ᱾ ᱱᱚᱜᱼᱚ ᱱᱚᱣᱟ ᱜᱮ ᱟᱹᱰᱤ ᱢᱟᱨᱟᱝ ᱪᱟᱱᱥ ᱠᱟᱱᱟ, ᱦᱟᱯᱮ ᱱᱚᱣᱟ ᱫᱚ ᱵᱟᱹᱧ ᱦᱟᱛᱚ ᱪᱷᱟᱲᱟᱭᱟ᱾ ᱤᱧ ᱵᱟᱹᱧ ᱵᱟᱲᱟᱭ ᱠᱟᱜ, ᱤᱧ ᱵᱟᱹᱧ ᱵᱟᱲᱟᱭ ᱠᱟᱜ ᱢᱮᱭᱟ ᱥᱮ ᱪᱮᱫ? ᱠᱚᱲᱟ ᱦᱚᱯᱚᱱ ᱫᱚ ᱟᱯᱮ ᱫᱚᱯᱮ ᱱᱤᱝᱠᱟᱹᱱ ᱜᱮᱭᱟ, ᱛᱤᱱ ᱵᱷᱳᱨ ᱠᱩᱲᱤ ᱦᱚᱯᱚᱱ ᱵᱟᱠᱚ ᱯᱚᱴᱟᱜ, ᱩᱱ ᱵᱷᱳᱨ ᱫᱚ ᱟᱠᱚ ᱯᱟᱹᱪᱷᱟᱹ ᱨᱮᱯᱮ ᱜᱩᱨᱩᱭ ᱜᱩᱨᱩᱭᱚᱜᱼᱟ᱾ ᱟᱨ ᱡᱮᱛᱮ ᱵᱮᱲᱟ ᱠᱚ ᱯᱚᱴᱟᱣ ᱞᱮᱱᱠᱷᱟᱱ ᱤᱱᱟᱹ ᱯᱚᱨᱮ ᱫᱚ ᱴᱟᱭᱤᱢ ᱦᱚᱸ ᱵᱟᱯᱮ ᱮᱢᱟ ᱠᱚᱣᱟ᱾ ᱯᱩᱭᱞᱩ ᱯᱩᱭᱞᱩ ᱡᱮᱛᱮ ᱵᱮᱲᱟᱢ ᱨᱚᱯᱚᱲᱮᱱᱟ, ᱩᱱ ᱡᱚᱠᱷᱚᱱ ᱜᱚᱨᱚᱡᱽ ᱢᱟ ᱜᱚᱦᱚᱲᱮᱱ ᱛᱟᱢ, ᱢᱟᱨᱮ ᱢᱟᱨᱮ ᱤᱫᱤᱭᱮᱱ ᱠᱷᱟᱱᱤᱧ, ᱟᱫᱚ ᱱᱤᱛᱚᱜ ᱫᱚ ᱜᱚᱨᱚᱡᱽ ᱜᱟᱫᱟᱨᱚᱜ ᱠᱟᱱ ᱛᱟᱢᱟ ᱵᱟᱝ? ᱜᱟᱯᱟ ᱪᱷᱟᱰᱟ ᱢᱮᱭᱟᱝ, ᱢᱮᱭᱟᱝ ᱠᱷᱟᱱ ᱜᱮ ᱦᱩᱭᱩᱜ ᱠᱟᱱᱟ ᱨᱳᱡᱽ ᱰᱮ, ᱵᱩᱡᱷᱟᱹᱣ ᱠᱮᱜᱼᱟᱢ? ᱢᱮᱭᱟᱝ ᱟᱢ ᱱᱤᱦᱟᱹᱛ ᱱᱚᱰᱮᱢ ᱦᱤᱡᱩᱜᱼᱟ᱾ ᱤᱧ ᱫᱚ ᱵᱟᱹᱧ ᱦᱤᱡᱩᱜᱼᱟ᱾ ᱪᱮᱫᱟᱜ ᱵᱟᱢ ᱦᱤᱡᱩᱜᱼᱟ? ᱱᱤᱦᱟᱹᱛ ᱦᱤᱡᱩᱜ ᱢᱮ᱾ ᱡᱩᱫᱤ ᱵᱟᱢ ᱦᱤᱡᱩᱜ ᱠᱷᱟᱱ ᱵᱮᱥ ᱠᱟᱛᱷᱟ ᱵᱟᱝ ᱦᱩᱭᱩᱜᱼᱟ, ᱵᱩᱡᱷᱟᱹᱣ ᱠᱮᱜᱼᱟᱢ? ᱱᱤᱦᱟᱹᱛᱮᱢ ᱦᱤᱡᱩᱜᱼᱟ᱾ ᱠᱟᱛᱷᱟ ᱪᱮᱫᱟᱜ ᱵᱟᱢ ᱵᱩᱡᱷᱟᱹᱣᱮᱜᱼᱟ ᱢᱟᱥᱮ? ᱤᱧᱤᱧ ᱞᱟᱹᱭᱟᱢ ᱠᱟᱱᱟ ᱥᱮ, ᱚᱱᱟ ᱠᱚ ᱡᱤᱱᱤᱥ ᱫᱚ ᱤᱧ ᱫᱚ ᱵᱟᱹᱧ ᱮᱢ ᱫᱟᱲᱮᱭᱟᱢᱟ ᱟᱨ ᱤᱧ ᱫᱚ ᱵᱟᱹᱧ ᱦᱤᱡᱩᱜᱼᱟ᱾ ᱵᱟᱢ ᱦᱤᱡᱩᱜᱼᱟ? ᱟᱞᱮ ᱠᱩᱲᱤ ᱦᱚᱯᱚᱱ ᱫᱚ ᱪᱤᱞᱤ ᱯᱮ ᱧᱟᱢ ᱠᱮᱫ ᱞᱮᱭᱟ? ᱤᱪᱪᱷᱟᱹᱭᱟ ᱯᱮ ᱦᱤᱡᱩᱜᱼᱟ, ᱤᱪᱪᱷᱟᱹᱭᱟ ᱯᱮ ᱵᱟᱯᱮ ᱦᱤᱡᱩᱜᱼᱟ᱾ ᱱᱤᱛᱚᱜ ᱱᱩᱭ ᱠᱩᱲᱤ ᱥᱟᱞᱟᱜ, ᱫᱷᱤᱱᱟᱹᱝ ᱦᱟᱹᱱᱤ ᱠᱩᱲᱤ ᱥᱟᱞᱟᱜ, ᱟᱞᱮ ᱫᱚ ᱪᱤᱞᱤ ᱯᱮ ᱧᱟᱢ ᱠᱮᱫ ᱞᱮᱭᱟ? ᱤᱧᱤᱧ ᱞᱟᱹᱭᱟᱢ ᱠᱟᱱᱟ, ᱢᱮᱭᱟᱝ ᱱᱚᱰᱮᱢ ᱦᱤᱡᱩᱜᱼᱟ ᱢᱟᱱᱮᱢ ᱦᱤᱡᱩᱜᱼᱟ, ᱵᱩᱡᱷᱟᱹᱣ ᱠᱮᱜᱼᱟᱢ? ᱭᱟ, ᱱᱩᱭ ᱥᱤᱢᱟ ᱫᱚ ᱦᱤᱡᱩᱜᱼᱟ ᱥᱮ ᱵᱟᱝᱟ? ᱭᱟ, ᱩᱱᱤ ᱢᱟᱭ ᱞᱟᱹᱭ ᱞᱮᱜᱼᱟ, ᱢᱟᱱᱮ, ᱨᱳᱡᱽ ᱰᱮ ᱨᱮ ᱱᱤᱦᱟᱹᱛᱤ ᱦᱤᱡᱩᱜᱼᱟᱭ, ᱟᱨ ᱱᱤᱛ ᱦᱟᱹᱵᱤᱡ ᱦᱚᱸ ᱵᱟᱭ ᱦᱤᱡᱩᱜ ᱠᱟᱱ ᱫᱚ᱾ ᱟᱨ ᱤᱱ ᱦᱤᱞᱳᱜ ᱢᱟᱧ ᱟᱸᱡᱚᱢ ᱟᱠᱟᱫ ᱠᱤᱱᱟ, ᱩᱱᱠᱤᱱ ᱢᱟ ᱱᱟᱦᱟᱜ ᱠᱤᱱ ᱵᱨᱮᱠᱚᱯ ᱮᱜᱼᱟ᱾ ᱛᱮᱦᱮᱧ ᱠᱷᱚᱱ ᱜᱮ ᱤᱧ ᱦᱚᱸᱧ ᱮᱛᱚᱦᱚᱵᱟ ᱱᱚᱣᱟ ᱨᱳᱡᱽ ᱰᱮ ᱨᱮᱜᱮ᱾ ᱱᱚᱣᱟ ᱨᱳᱡᱽ ᱢᱟ ᱵᱟᱝ ᱠᱟᱱ ᱛᱤᱧᱟ, ᱱᱚᱣᱟ ᱩᱯᱟᱹᱞ ᱵᱟᱦᱟ ᱛᱮᱜᱤᱧ ᱯᱨᱚᱯᱳᱡᱮᱭᱟ᱾ ᱱᱚᱰᱮ ᱠᱷᱚᱱ ᱜᱮ ᱢᱟᱲᱟᱝ ᱥᱮᱱ ᱱᱟᱦᱟᱜ ᱠᱟᱛᱷᱟ, ᱡᱩᱫᱤ ᱱᱟᱦᱟᱜ ᱜᱟᱱ ᱮᱱᱟ, ᱢᱮᱱᱠᱷᱟᱱ ᱢᱟ ᱢᱟᱲᱟᱝ ᱥᱮᱱ ᱪᱟᱞᱟᱣ ᱮᱱᱟ᱾ ᱛᱤᱱᱨᱮ ᱦᱤᱡᱩᱜ ᱠᱟᱱᱟᱭ, ᱛᱮᱦᱮᱧ ᱫᱚ ᱯᱩᱨᱟᱹᱧ ᱯᱨᱚᱯᱳᱡᱽ ᱩᱛᱟᱹᱨᱮᱭᱟ᱾ ᱮ ᱥᱤᱢᱟ᱾ ᱦᱳᱭ, ᱪᱮᱫ ᱪᱟᱸᱫᱟ? ᱚᱠᱟᱛᱮᱢ ᱪᱟᱞᱟᱜ ᱠᱟᱱᱟ? ᱚᱱᱛᱮᱧ ᱪᱟᱞᱟᱜ ᱠᱟᱱᱟ, ᱢᱟᱲᱟᱝ ᱥᱮᱱ᱾ ᱚ ᱦᱚᱸ, ᱦᱳᱭ᱾ ᱦᱳᱭ᱾ ᱟᱫᱚ ᱢᱤᱫᱴᱟᱝ ᱠᱟᱛᱷᱟ ᱛᱟᱦᱮᱸ ᱠᱟᱱᱟ᱾ ᱟᱨ ᱪᱮᱫ ᱠᱟᱛᱷᱟ? ᱞᱟᱹᱭ ᱢᱮ᱾ ᱭᱟ, ᱵᱟᱝᱟ, ᱢᱤᱫᱴᱟᱝ ᱫᱚ ᱵᱟᱝᱟ, ᱟᱹᱰᱤ ᱜᱟᱱ ᱫᱷᱟᱨᱟ ᱜᱮ᱾ ᱟᱹᱰᱤ ᱜᱟᱱ? ᱟᱫᱚ ᱮᱱᱠᱷᱟᱱ ᱞᱟᱹᱭ ᱢᱮ᱾ ᱚ ᱦᱚᱸ, ᱟᱪᱪᱷᱟ, ᱴᱷᱤᱠ ᱜᱮᱭᱟ, ᱢᱟ, ᱦᱳᱭ, ᱦᱮᱸ᱾ ᱦᱚᱸ᱾ ᱦᱟᱯᱤ ᱨᱳᱡᱽ ᱰᱮ᱾ ᱦᱮᱸ? ᱨᱳᱡᱽ? ᱱᱚᱣᱟ ᱢᱟ ᱨᱳᱡᱽ ᱢᱟ ᱵᱟᱝ ᱠᱟᱱ᱾ ᱱᱚᱣᱟ ᱢᱟ ᱞᱤᱞᱤ ᱠᱟᱱ᱾ ᱦᱳᱭ, ᱨᱳᱡᱽ ᱢᱟ ᱵᱟᱝ ᱠᱟᱱᱟ, ᱱᱚᱣᱟ ᱢᱟ ᱞᱤᱞᱤ ᱠᱟᱱᱟ, ᱚᱱᱟ ᱢᱟᱧ ᱵᱩᱡᱷᱟᱹᱣ ᱧᱟᱢᱮᱫ ᱜᱮᱭᱟ᱾ ᱟᱫᱚ ᱠᱟᱛᱷᱟ ᱫᱚ ᱪᱮᱫ ᱢᱟᱥᱮ, ᱦᱳᱭ, ᱦᱮᱸ? ᱟᱫᱚ ᱤᱧᱤᱧ ᱢᱮᱱᱮᱫᱼᱟ, ᱡᱩᱫᱤ ᱞᱤᱞᱤ ᱛᱮ ᱜᱟᱱᱚᱜ ᱠᱟᱱ ᱠᱷᱟᱱ ᱫᱚ, ᱛᱚᱵᱮ ᱨᱳᱡᱽ ᱫᱚ ᱱᱟᱦᱟᱜ ᱜᱟᱱᱚᱜ ᱜᱮᱭᱟ᱾ ᱛᱟᱯᱚᱨᱮ ᱢᱟ ᱟᱨᱦᱚᱸ ᱦᱟᱱᱛᱮ ᱢᱮᱱᱟᱜ ᱜᱮᱭᱟ, ᱯᱨᱚᱢᱤᱥ ᱰᱮ ᱢᱮᱱᱟᱜᱼᱟ, ᱪᱚᱠᱞᱮᱴ ᱰᱮ ᱢᱮᱱᱟᱜᱼᱟ, ᱦᱟᱱᱛᱮ ᱢᱮᱱᱟᱜ ᱜᱮᱭᱟ ᱱᱟᱦᱟᱜ, ᱵᱟᱲᱟᱭ ᱠᱮᱜᱼᱟᱢ᱾ ᱚᱱᱟ ᱠᱷᱟᱹᱛᱤᱨ ᱟᱫᱚᱧ ᱢᱮᱱᱮᱫᱼᱟ, ᱦᱟᱯᱮᱧ ᱢᱮᱱ ᱧᱚᱜ ᱟᱭᱟ᱾ ᱟᱨ ᱪᱮᱫ ᱢᱟᱥᱮ ᱥᱤᱢᱟ, ᱦᱳᱭ, ᱦᱮᱸ? ᱤᱧ ᱱᱤᱛ ᱦᱟᱹᱵᱤᱡ ᱛᱮ ᱵᱟᱹᱧ ᱵᱟᱯᱞᱟ ᱟᱠᱟᱱ ᱨᱮᱱᱟᱜ ᱠᱟᱨᱚᱱ ᱫᱚ ᱦᱩᱭᱩᱜ ᱠᱟᱱᱟ, ᱚᱱᱠᱟᱱ ᱤᱧ ᱞᱟᱹᱜᱤᱫ ᱛᱮ ᱥᱩᱭᱴᱮᱵᱚᱞ ᱠᱩᱲᱤ ᱜᱮ ᱵᱟᱹᱧ ᱧᱟᱢ ᱟᱠᱟᱫ ᱠᱚᱣᱟ᱾ ᱟᱨ ᱤᱧ ᱴᱷᱮᱱ ᱱᱤᱛᱚᱜ ᱱᱩᱱᱟᱹᱜ ᱯᱩᱭᱥᱟᱹ ᱢᱮᱱᱟᱜᱼᱟ ᱡᱮ ᱚᱠᱟᱨᱤᱧ ᱠᱷᱚᱨᱪᱚᱭᱟ, ᱪᱮᱫ ᱨᱤᱧ ᱠᱷᱚᱨᱪᱚᱭᱟ, ᱚᱱᱟ ᱠᱷᱚᱨᱪᱚ ᱞᱟᱹᱜᱤᱫ ᱦᱚᱲ ᱜᱮ ᱵᱟᱹᱱᱩᱜ ᱠᱚᱣᱟ᱾ ᱟᱫᱚ ᱚᱱᱟᱛᱤᱧ ᱢᱮᱱᱮᱫᱼᱟ, ᱱᱤᱛᱚᱜ ᱡᱩᱫᱤ ᱱᱚᱣᱟ ᱵᱷᱟᱞᱮᱱᱴᱟᱭᱤᱱ ᱰᱮ ᱢᱟᱱᱮ ᱮᱦᱚᱵᱚᱜ ᱠᱟᱱ ᱨᱮ ᱱᱤᱛᱚᱜ ᱡᱩᱫᱤ ᱡᱟᱦᱟᱸᱭ ᱜᱤᱧ ᱧᱟᱢ ᱠᱚᱣᱟ, ᱢᱮᱱᱠᱷᱟᱱ ᱫᱚ ᱩᱱᱠᱩ ᱫᱚ ᱪᱮᱫ ᱨᱮᱦᱚᱸ ᱚᱵᱷᱟᱵᱽ ᱜᱮ ᱵᱟᱹᱧ ᱫᱚᱦᱚ ᱠᱚᱣᱟ᱾ ᱪᱮᱫᱟᱜ ᱥᱮ ᱱᱤᱛᱚᱜ ᱫᱚ ᱤᱧ ᱴᱷᱮᱱ ᱡᱚᱛᱚᱣᱟᱜ ᱢᱮᱱᱟᱜᱼᱟ, ᱟᱫᱚ ᱠᱷᱟᱹᱞᱤ ᱚᱱᱟ ᱠᱷᱚᱨᱪᱚ ᱞᱟᱹᱜᱤᱫ ᱠᱩᱲᱤ ᱜᱮ ᱵᱟᱹᱧ ᱧᱟᱢ ᱟᱠᱟᱫ ᱠᱚᱣᱟ, ᱵᱟᱲᱟᱭ ᱠᱮᱜᱼᱟᱢ᱾ ᱥᱤᱢᱟ, ᱟᱨ ᱤᱧᱟᱹᱜ ᱠᱟᱛᱷᱟ ᱨᱮ ᱡᱩᱫᱤ ᱟᱢᱮᱢ ᱨᱮᱵᱮᱱ ᱮᱱᱟ, ᱢᱮᱱᱠᱷᱟᱱ ᱛᱚᱵᱮ ᱟᱞᱟᱝᱟᱜ ᱫᱩᱞᱟᱹᱲ ᱜᱟᱹᱰᱤ ᱢᱟ ᱦᱟᱱᱛᱮ ᱞᱮᱜᱮᱢ ᱞᱮᱜᱮᱢᱮ ᱫᱟᱹᱲᱟ᱾ ᱮ ᱪᱟᱸᱫᱟ, ᱟᱢᱟᱜ ᱵᱟᱦᱟᱧ ᱥᱟᱵ ᱟᱠᱟᱫ ᱛᱟᱢᱟ ᱢᱮᱱᱛᱮ ᱩᱱᱟᱹᱝ ᱫᱚ ᱟᱞᱚᱢ ᱨᱟᱹᱥᱠᱟᱹᱜᱼᱟ᱾ ᱟᱨ ᱩᱱᱟᱹᱜ ᱚᱯᱷᱟᱨᱮᱢ ᱮᱢᱟᱫᱤᱧ ᱨᱮᱦᱚᱸ ᱤᱧ ᱫᱚᱧ ᱟᱢᱤᱡᱚᱜᱼᱟ ᱢᱮᱱᱛᱮ ᱟᱞᱚᱢ ᱵᱷᱟᱹᱵᱤᱭᱟ᱾ ᱤᱧ ᱫᱚ ᱜᱟᱛᱮ ᱢᱮᱱᱟᱭ ᱛᱤᱧᱟ ᱟᱨ ᱤᱧ ᱫᱚ ᱚᱸᱰᱮ ᱜᱤᱧ ᱥᱮᱱᱚᱜ ᱠᱟᱱᱟ᱾ ᱟᱨ ᱱᱚᱜᱼᱚᱭ ᱛᱟᱢ ᱵᱟᱦᱟ᱾ ᱩᱱᱟᱹᱜ ᱚᱯᱷᱟᱨᱤᱧ ᱮᱢᱟᱫᱮ ᱨᱮᱦᱚᱸ ᱥᱤᱢᱟ ᱤᱧᱟᱹᱜ ᱚᱯᱷᱟᱨ ᱵᱟᱭ ᱨᱤᱥᱤᱵᱷ ᱞᱮᱫ ᱛᱤᱧᱟ᱾ ᱦᱟᱯᱮ, ᱱᱚᱣᱟ ᱵᱷᱟᱞᱮᱱᱴᱟᱭᱤᱱ ᱰᱮ ᱢᱟᱲᱟᱝ ᱨᱮᱜᱮ ᱴᱨᱟᱭ ᱦᱩᱭᱩᱜᱼᱟ, ᱡᱟᱦᱟᱸᱭ ᱵᱟᱝ ᱡᱟᱦᱟᱸᱭ ᱜᱮ ᱯᱚᱴᱟᱣ ᱦᱩᱭᱩᱜ ᱜᱮᱭᱟ᱾ ᱤᱭᱟ, ᱦᱟᱹᱱᱤ ᱦᱤᱞᱳᱜ ᱢᱟ ᱥᱤᱢᱟ ᱱᱚᱰᱮ ᱦᱚᱦᱚᱣᱟᱫᱤᱧ ᱛᱟᱦᱮᱸᱫ, ᱦᱤᱡᱩᱜ ᱠᱟᱛᱷᱟ᱾ ᱦᱮᱡ ᱢᱟᱧ ᱦᱮᱡ ᱦᱩᱭ ᱟᱠᱟᱱᱟ᱾ ᱭᱟ, ᱟᱨᱦᱚᱸ ᱚᱱᱟ ᱢᱟ ᱮᱠᱷᱮᱱ ᱛᱤ ᱛᱮ᱾ ᱭᱟ ᱢᱟ, ᱦᱤᱡᱩᱜᱼᱟᱭ ᱢᱮᱱᱠᱷᱟᱱ ᱟᱨᱦᱚᱸ ᱮᱜᱮᱨᱤᱧᱟ, ᱟᱨᱦᱚᱸ ᱨᱟᱹᱜᱤᱜᱼᱟᱭ ᱢᱮᱱᱠᱷᱟᱱ ᱫᱟᱞᱤᱧᱟᱭ, ᱪᱤᱠᱟᱹᱧᱟᱭ᱾ ᱪᱮᱫ ᱤᱧ ᱪᱤᱠᱟᱹᱭᱟ ᱢᱟᱥᱮ? ᱤᱧ ᱴᱷᱮᱱ ᱢᱟ ᱯᱩᱭᱥᱟᱹ ᱜᱮ ᱵᱟᱹᱱᱩᱜ ᱫᱚ, ᱪᱮᱫ ᱚᱠᱟᱨᱮ ᱵᱟᱦᱟᱧ ᱠᱤᱨᱤᱧᱟᱭᱟ, ᱦᱟᱱᱟ ᱪᱚᱠᱞᱮᱴ ᱤᱧ ᱦᱟᱛᱟᱣᱟᱭᱟ ᱢᱟᱥᱮ? ᱭᱟ, ᱱᱚᱜᱼᱚᱭ ᱛᱚ ᱯᱩᱴᱩᱥ ᱵᱟᱦᱟ᱾ ᱱᱚᱜᱼᱚ ᱱᱚᱣᱟ ᱛᱮᱜᱮ ᱛᱮᱦᱮᱧ ᱫᱚ ᱯᱨᱚᱯᱳᱡᱮᱭᱟᱹᱧ᱾ ᱡᱟ, ᱡᱟᱦᱟᱱᱟᱜ ᱜᱮ ᱦᱩᱭ ᱟᱠᱟᱱ, ᱦᱮᱡ ᱦᱚᱪᱚᱣᱟᱭ ᱞᱟᱹᱜᱤᱫ ᱦᱟᱯᱮ᱾ ᱱᱚᱣᱟ ᱛᱮᱜᱮ ᱛᱮᱦᱮᱧ ᱫᱚᱧ ᱯᱨᱚᱯᱳᱡᱽ ᱮᱭᱟ᱾ ᱮ ᱨᱩᱵᱤ, ᱛᱤᱨᱮᱢ ᱦᱮᱡ ᱟᱠᱟᱱᱟ? ᱮ ᱥᱤᱢᱟ, ᱦᱮᱡ ᱮᱱᱟ ᱵᱟ? ᱦᱳᱭ᱾ ᱥᱤᱢᱟ, ᱦᱮᱯᱤ ᱨᱳᱡᱽ ᱰᱮ᱾ ᱨᱩᱵᱤ, ᱟᱢᱟᱜ ᱚᱠᱟᱛ ᱢᱤᱫᱴᱟᱝ ᱵᱟᱹᱱᱩᱜᱼᱟ ᱛᱟᱢᱟ? 10 ᱴᱟᱠᱟ ᱛᱮ ᱢᱤᱫᱴᱟᱝ ᱨᱳᱡᱽ ᱢᱤᱫᱴᱟᱝ ᱵᱟᱢ ᱟᱹᱜᱩ ᱫᱟᱲᱮᱭᱟᱫᱤᱧᱟ, ᱚᱱᱟ ᱯᱩᱴᱩᱥ ᱵᱟᱦᱟ ᱛᱮᱢ ᱯᱨᱚᱯᱳᱡᱽ ᱤᱧ ᱠᱟᱱᱟ᱾ ᱟᱢ ᱫᱚ ᱩᱱᱟᱹᱜ ᱚᱠᱟᱛ ᱞᱮᱥ ᱦᱚᱲ ᱠᱟᱱᱟᱢ᱾ ᱚᱱᱠᱟ ᱡᱩᱫᱤᱧ ᱵᱟᱲᱟᱭ ᱞᱮᱠᱷᱟᱱ ᱥᱮ, ᱧᱮᱯᱮᱞ ᱦᱚᱸ ᱵᱟᱹᱧ ᱧᱮᱯᱮᱞ ᱠᱚᱣᱟ ᱟᱨ ᱫᱩᱞᱟᱹᱲ ᱦᱚᱸ ᱵᱟᱹᱧ ᱫᱩᱞᱟᱹᱲ ᱠᱮᱭᱟ᱾ ᱮ ᱥᱤᱢᱟ, ᱫᱩᱞᱟᱹᱲ ᱢᱟᱞᱟᱝ ᱫᱩᱞᱟᱹᱲ ᱦᱩᱭ ᱟᱠᱟᱜᱼᱟ, ᱮᱠᱮ ᱯᱩᱭᱥᱟᱹ ᱜᱮᱥᱮ ᱵᱟᱹᱱᱩᱜᱼᱟ ᱤᱧ ᱴᱷᱮᱱ, ᱮᱠᱮ ᱥᱚᱯᱷᱚᱞ ᱫᱚ ᱢᱮᱱᱟᱜᱼᱟ᱾ ᱥᱚᱯᱷᱚᱞ ᱠᱤᱨᱤᱧ ᱞᱮᱠᱷᱟᱱ ᱯᱩᱭᱥᱟᱹ ᱦᱩᱭᱩᱜ ᱛᱟᱢᱟ, ᱟᱨ ᱢᱤᱫᱴᱮᱱ ᱨᱳᱡᱽ ᱟᱹᱜᱩ ᱞᱮᱠᱷᱟᱱ ᱯᱩᱭᱥᱟᱹ ᱵᱟᱝ ᱦᱩᱭᱩᱜ ᱛᱟᱢᱟ᱾ ᱵᱟᱨᱭᱟ ᱥᱚᱯᱷᱚᱞᱮᱢ ᱠᱤᱨᱤᱧᱟ 10 ᱴᱟᱠᱟ, ᱢᱤᱫᱴᱮᱱ ᱨᱳᱡᱽ ᱮᱢᱟᱢ ᱠᱟᱱᱟ 10 ᱴᱟᱠᱟ, ᱤᱱᱟᱹ ᱫᱚ ᱵᱟᱢ ᱠᱷᱚᱨᱪᱟ ᱫᱟᱲᱮᱭᱟᱫᱟ᱾ ᱟᱨ ᱯᱚᱠᱮᱴ ᱨᱮ ᱟᱨᱦᱚᱸ ᱚᱱᱟ ᱥᱚᱯᱷᱚᱞ ᱦᱚᱸ ᱥᱟᱢᱵᱟᱣ ᱠᱟᱛᱮ ᱟᱨᱦᱚᱸ ᱧᱮᱞ ᱢᱮ ᱫᱚᱦᱚ ᱟᱠᱟᱫ ᱜᱮᱭᱟᱢ᱾ ᱮ ᱥᱤᱢᱟ, ᱡᱟᱦᱟᱱᱟᱜ ᱜᱮᱢ ᱢᱟᱱᱟᱭᱤᱧᱟ, ᱡᱚᱛᱚ ᱜᱤᱧ ᱵᱟᱛᱟᱣ ᱛᱟᱢᱟ᱾ ᱮᱠᱮ ᱥᱚᱯᱷᱚᱞ ᱡᱚᱢ ᱫᱚ ᱟᱞᱚᱢ ᱢᱟᱱᱟᱭᱤᱧᱟ, ᱟᱨ ᱵᱟᱝᱠᱷᱟᱱ ᱤᱧ ᱫᱚ ᱵᱟᱹᱧ ᱤᱡ ᱫᱟᱲᱮᱭᱟᱜᱼᱟ᱾ ᱟᱢ ᱠᱷᱚᱱ ᱫᱚ ᱩᱱᱤ ᱪᱟᱸᱫᱟ ᱜᱮ ᱵᱮᱥᱟᱭ, ᱵᱩᱡᱷᱟᱹᱣ ᱠᱮᱜᱼᱟᱢ? ᱪᱮᱫᱟᱜ ᱛᱮᱧ ᱢᱟᱱᱟ ᱦᱚᱴᱚ ᱠᱟᱫᱮ? ᱟᱢ ᱫᱚ ᱚᱱᱟ ᱥᱚᱯᱷᱚᱞ ᱜᱮ ᱡᱚᱢ ᱢᱮ ᱟᱨ ᱥᱚᱯᱷᱚᱞ ᱜᱮ ᱦᱚᱵᱚᱨ ᱠᱟᱢ, ᱫᱤᱱ ᱥᱚᱯᱷᱚᱞ ᱜᱮ ᱟᱢ ᱴᱷᱮᱱ ᱫᱚᱦᱚ ᱠᱟᱢ, ᱩᱱᱤ ᱥᱟᱞᱟᱜ ᱜᱮ ᱥᱚᱝᱥᱟᱨ ᱢᱮ, ᱩᱱᱤ ᱥᱟᱞᱟᱜ ᱜᱮ ᱫᱩᱞᱟᱹᱲ ᱢᱮ᱾ ᱦᱮᱞᱟ, ᱤᱧ ᱫᱚ ᱟᱫᱚ ᱵᱟᱹᱧ ᱛᱟᱦᱮᱱᱟ, ᱪᱟᱞᱟᱜ ᱢᱮ ᱤᱧ ᱫᱚ᱾ ᱮ, ᱭᱟ, ᱟᱸᱡᱚᱢ᱾ ᱭᱟ, ᱪᱤ? ᱩᱱᱤ ᱠᱟᱛᱷᱟ ᱵᱟᱭ ᱵᱩᱡᱷᱟᱹᱣ ᱞᱮᱭᱟ᱾ ᱮᱭ, ᱪᱟᱞᱟᱣ ᱦᱚᱪᱚᱣᱟᱭ ᱢᱮ᱾ ᱠᱩᱲᱤ ᱵᱟᱝᱠᱷᱟᱱ ᱫᱚᱧ ᱛᱟᱦᱮᱸ ᱫᱟᱲᱮᱭᱟᱜ ᱜᱮᱭᱟ, ᱟᱨ ᱥᱚᱯᱷᱚᱞ ᱵᱟᱝᱠᱷᱟᱱ ᱫᱚ ᱵᱟᱹᱧ ᱛᱟᱦᱮᱸ ᱫᱟᱲᱮᱭᱟᱜᱼᱟ᱾ ᱦᱚᱸ ᱥᱟᱞᱜᱮ, ᱤᱧᱟᱹᱜ ᱠᱟᱛᱷᱟ ᱨᱮᱢ ᱨᱮᱵᱮᱱ ᱮᱱᱟ ᱛᱚ? ᱴᱷᱤᱠ ᱜᱮᱭᱟ, ᱴᱷᱤᱠ ᱜᱮᱭᱟ, ᱟᱞᱚᱢ ᱪᱤᱱᱛᱟᱹᱭᱟ, ᱤᱧ ᱱᱤᱛ ᱜᱮ ᱱᱟᱦᱟᱜ ᱤᱧ ᱥᱮᱴᱮᱨᱚᱜ ᱠᱟᱱᱟ᱾ ᱯᱩᱨᱟᱹ ᱛᱮᱦᱮᱧ ᱛᱚ ᱯᱩᱨᱟᱹ ᱨᱳᱡᱽ ᱰᱮ ᱠᱷᱚᱱ ᱞᱟᱝ ᱢᱟᱱᱟᱣᱟ, ᱤᱱᱟᱹ ᱯᱚᱨᱮ ᱢᱟ ᱱᱟᱦᱟᱜ ᱞᱟᱜᱟᱣ ᱨᱮ ᱢᱮᱱᱟᱜᱼᱟ, ᱜᱟᱯᱟ ᱠᱷᱟᱱ ᱜᱮ ᱯᱨᱚᱢᱤᱥ ᱰᱮ, ᱪᱚᱠᱞᱮᱴ ᱰᱮ, ᱦᱚᱜᱽ ᱰᱮ, ᱠᱤᱥ ᱰᱮ, ᱟᱨᱦᱚᱸ ᱤᱱᱟᱹ ᱯᱚᱨᱮ ᱢᱟ ᱱᱟᱦᱟᱜ ᱞᱟᱥᱴ ᱨᱮ ᱵᱷᱮᱞᱮᱱᱴᱟᱭᱤᱱ ᱰᱮ᱾ ᱚᱱᱟ ᱠᱚᱫᱚ ᱟᱞᱟᱝᱟᱜ ᱜᱤᱧ ᱞᱟᱹᱭᱟᱢ ᱠᱟᱱᱟ᱾ ᱛᱚᱵᱮ ᱱᱟᱦᱟᱜ ᱟᱹᱰᱤ ᱞᱟᱝ ᱨᱟᱹᱥᱠᱟᱹᱭ ᱞᱟᱹᱜᱤᱫ ᱱᱤᱭᱟᱹ ᱫᱷᱟᱣ ᱫᱚ᱾ ᱦᱳᱭ, ᱦᱳᱭ, ᱡᱮᱦᱳᱠ, ᱟᱹᱰᱤ ᱠᱩᱥᱤᱧ ᱵᱩᱡᱷᱟᱹᱣᱮᱫᱼᱟ᱾ ᱦᱳᱭ, ᱦᱳᱭ᱾ ᱮ ᱪᱟᱸᱫᱟ᱾ ᱦᱟᱯᱮ ᱱᱟᱥᱮᱱᱟᱜ ᱢᱤᱫ ᱰᱚᱸᱰᱮᱠ᱾ ᱦᱚᱸ ᱥᱤᱢᱟ, ᱞᱟᱹᱭ ᱢᱮ᱾ ᱪᱮᱫ ᱠᱟᱛᱷᱟᱢ ᱞᱟᱹᱭᱟᱹᱧ ᱠᱟᱱ ᱛᱟᱦᱮᱸ ᱫᱚ? ᱦᱚᱸ᱾ ᱟᱢᱟᱜ ᱠᱟᱛᱷᱟ ᱨᱮ ᱨᱮᱵᱮᱱ ᱢᱮᱱᱟᱹᱧᱟ᱾ ᱮ ᱥᱤᱢᱟ, ᱠᱟᱹᱴᱤᱡ ᱮᱢ ᱛᱟᱭᱚᱢ ᱧᱚᱜ ᱮᱱᱟ᱾ ᱪᱮᱫᱟᱜ ᱥᱮ ᱟᱢ ᱚᱱᱮᱢ ᱪᱟᱞᱟᱣᱮᱱ ᱛᱟᱭᱚᱢ, ᱟᱢᱮᱢ ᱪᱟᱞᱟᱣᱮᱱ ᱛᱟᱭᱚᱢ ᱤᱧ ᱠᱷᱩᱵ ᱡᱳᱨ, ᱠᱷᱩᱵ ᱡᱳᱨ ᱤᱧ ᱪᱷᱩᱴᱟᱹᱣ ᱮᱱᱟ᱾ ᱚᱱᱟ ᱯᱩᱨᱟᱹ ᱯᱟᱱᱛᱮ ᱠᱮᱫ ᱠᱚᱣᱟᱧ, ᱫᱷᱩᱛᱟᱹ ᱱᱟ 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 ᱱᱟ, ᱫᱷᱩᱢᱠᱟ ᱱᱟ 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 ᱵᱟᱲᱟᱭ ᱠᱮᱜᱼᱟᱢ᱾ ᱞᱟᱥᱴ ᱨᱮ ᱢᱤᱫᱴᱮᱱ ᱤᱧ ᱧᱟᱢ ᱠᱮᱫᱮᱭᱟ᱾ ᱚᱱᱮ ᱩᱱᱤᱜᱮ ᱱᱤᱛᱚᱜ ᱞᱟᱭᱤᱱ ᱨᱤᱧ ᱫᱚᱦᱚ ᱟᱠᱟᱫᱮᱭᱟ, ᱵᱟᱲᱟᱭ ᱠᱮᱜᱼᱟᱢ᱾ ᱟᱫᱚ ᱤᱧᱤᱧ ᱢᱮᱱᱮᱜᱼᱟ, ᱡᱩᱫᱤ ᱩᱱ ᱡᱚᱦᱚᱜ ᱨᱮᱢ ᱨᱮᱵᱮᱱ ᱞᱮᱱᱠᱷᱟᱱ ᱦᱩᱱᱟᱹᱝ ᱟᱫᱚ ᱵᱟᱹᱧ ᱪᱮᱥᱴᱟ ᱠᱮᱭᱟ ᱥᱮ, ᱦᱩᱱᱟᱹᱝ ᱟᱢᱜᱤᱧ ᱦᱩᱣᱟᱢ ᱠᱚᱜᱼᱟ᱾ ᱟᱫᱚ ᱱᱤᱛᱚᱜ ᱫᱚ ᱚᱱᱟ ᱫᱚ ᱵᱟᱹᱧ ᱫᱟᱲᱮᱭᱟᱜᱼᱟ᱾ ᱥᱚᱨᱤ ᱥᱤᱢᱟ, ᱤᱧ ᱫᱚ ᱱᱤᱛᱚᱜ ᱱᱟᱹᱭ ᱥᱟᱞᱜᱮ ᱢᱮᱱᱟᱭᱟ᱾ ᱢᱟ ᱛᱚᱵᱮ ᱦᱳᱭ᱾ ᱦᱚᱸ ᱥᱟᱞᱜᱮ᱾ ᱮ, ᱱᱚᱜᱼᱚᱭ ᱞᱟᱹᱭᱟᱢ ᱠᱟᱱ ᱫᱚ, ᱚᱰᱚᱠᱚᱜ ᱠᱟᱹᱱᱟᱹᱧ, ᱱᱚᱜᱼᱚᱭ ᱪᱟᱞᱟᱜ ᱠᱟᱱᱟ᱾ ᱦᱟᱸᱰᱮ ᱩᱱᱤ ᱨᱩᱵᱤ ᱦᱚᱸ, ᱩᱱᱤ ᱥᱟᱞᱟᱜ ᱦᱚᱸ ᱥᱚᱠᱛᱚᱧ ᱠᱷᱟᱹᱯᱟᱹᱨᱤᱭᱮᱱ ᱛᱤᱧ ᱦᱮᱡ ᱮᱱᱟ᱾ ᱟᱨ ᱱᱚᱰᱮ ᱱᱩᱭ ᱪᱟᱸᱫᱟ, ᱱᱩᱭ ᱪᱟᱸᱫᱟ ᱦᱚᱸ ᱟᱨ ᱢᱤᱫᱴᱟᱝ ᱠᱩᱲᱤ ᱧᱟᱢᱟᱱᱟᱭ᱾ ᱪᱮᱫ ᱤᱧ ᱪᱤᱠᱟᱹᱭᱟ ᱢᱟᱥᱮ ᱱᱤᱛᱚᱜ ᱤᱧ ᱮᱠᱞᱟ ᱱᱤᱛᱚᱜ? ᱱᱚᱣᱟ ᱵᱷᱟᱞᱮᱱᱴᱟᱭᱤᱱ ᱰᱮ ᱥᱮᱴᱮᱨᱚᱜ ᱠᱟᱱᱟ, ᱯᱩᱨᱟᱹ ᱚᱱᱟ ᱨᱮᱫᱚ ᱤᱧ ᱫᱚ ᱯᱩᱨᱟᱹ ᱯᱷᱟᱸᱠᱟ᱾